ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱟᱨ ᱢᱤᱫᱴᱟᱝ ᱚᱱᱚᱬᱦᱮ ᱵᱚᱱ ᱯᱟᱲᱦᱟᱜ ᱟᱵᱚᱱ ᱟᱨ ᱵᱚᱱ ᱜᱟᱞᱚᱪ ᱜᱚᱴᱟᱭᱟ ᱱᱚᱣᱟ ᱥᱟᱛᱟᱢ ᱤᱫᱤ ᱠᱟᱛᱮᱫ᱾ ᱛᱚ, ᱱᱚᱰᱮ ᱵᱚᱱ ᱧᱮᱞ ᱧᱟᱢᱮᱫ ᱛᱟᱵᱚᱱᱟ ᱡᱮ ᱟᱹᱛᱩ ᱫᱟᱜ ᱢᱟ ᱜᱚᱫᱚ ᱜᱚᱫᱚ, ᱚᱱᱚᱬᱦᱤᱭᱟᱹ ᱫᱚ ᱯᱟᱹᱣᱞ ᱡᱩᱫᱟᱹᱨ ᱥᱚᱨᱮᱱ ᱜᱚᱢᱠᱮ᱾ ᱱᱚᱣᱟ ᱚᱱᱚᱬᱦᱮ ᱫᱚ ᱟᱹᱰᱤ ᱟᱭᱢᱟ ᱪᱟᱱᱟᱪ ᱨᱮᱜᱮ ᱥᱤᱞᱮᱵᱟᱥ ᱨᱮ ᱥᱮᱞᱮᱫ ᱢᱮᱱᱟᱜ ᱟᱠᱟᱫᱟ, ᱢᱮᱱᱫᱚ ᱜᱨᱮᱡᱩᱭᱮᱥᱚᱱ ᱨᱮ, ᱯᱤᱡᱤ ᱞᱮᱵᱮᱞ ᱨᱮ, ᱥᱮ ᱟᱵᱚ ᱡᱟᱦᱟᱸ ᱫᱚ ᱥᱠᱩᱞ ᱞᱮᱵᱮᱞ ᱨᱮ᱾ ᱟᱨ ᱛᱮᱦᱮᱧ ᱫᱚ ᱱᱚᱣᱟ ᱡᱟᱦᱟᱸ ᱵᱚᱱ ᱜᱟᱞᱢᱟᱨᱟᱣᱮᱫ ᱠᱟᱱᱟ ᱟᱹᱛᱩ ᱫᱟᱜ ᱢᱟ ᱜᱚᱫᱚ ᱜᱚᱫᱚ, ᱱᱚᱣᱟ ᱫᱚ 12 ᱪᱟᱱᱟᱪ ᱨᱮᱱᱟᱜ ᱡᱟᱦᱟᱸ ᱚᱱᱚᱬᱦᱮ ᱢᱮᱱᱟᱜ ᱟᱠᱟᱫᱟ, ᱚᱱᱟ 12 ᱪᱟᱱᱟᱪ ᱨᱮᱱᱟᱜ ᱥᱤᱞᱮᱵᱟᱥ ᱨᱮᱜᱮ ᱱᱚᱣᱟ ᱚᱱᱚᱬᱦᱮ ᱫᱚ ᱱᱤᱛᱚᱜ ᱫᱷᱟᱹᱨᱤᱡ ᱫᱚ ᱢᱮᱱᱟᱜ ᱟᱠᱟᱫᱟ᱾ ᱥᱮᱞᱮᱫ ᱞᱮᱠᱟᱛᱮ, ᱚᱱᱟ ᱞᱮᱠᱟᱛᱮ ᱚᱸᱰᱮ ᱵᱚᱱ, ᱚᱱᱟ ᱚᱱᱚᱬᱦᱮ ᱵᱚᱱ ᱜᱟᱞᱢᱟᱨᱟᱣᱟ᱾ ᱛᱚ, ᱱᱚᱰᱮ ᱪᱮᱫ ᱮ ᱢᱮᱱᱮᱫ ᱠᱟᱱᱟ? ᱯᱳᱭᱞᱳ ᱛᱷᱟᱨ ᱨᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱟᱹᱛᱩ ᱫᱟᱜ ᱢᱟ ᱜᱚᱫᱚ ᱜᱚᱫᱚ, ᱞᱮᱜᱮᱢ ᱞᱮᱜᱮᱢ ᱟᱹᱛᱩᱜ ᱜᱟᱰᱟ, ᱟᱡ ᱢᱚᱱᱮ ᱛᱮᱜᱮ ᱪᱟᱞᱟᱜ ᱠᱟᱱᱟ ᱵᱟᱹᱭᱦᱟᱹᱲ ᱵᱩᱨᱩ ᱯᱟᱨᱚᱢ ᱠᱟᱛᱮᱫ᱾ ᱟᱹᱛᱷᱟᱹᱱ ᱫᱟᱜ ᱥᱟᱶ ᱧᱟᱯᱟᱢ ᱢᱮᱱᱛᱮ ᱨᱩᱣᱟᱹᱲ ᱵᱟᱝᱜᱮ ᱚᱱᱟ ᱫᱟᱜ ᱫᱚ, ᱟᱹᱛᱩ ᱫᱟᱜ ᱢᱟ ᱜᱚᱫᱚ ᱜᱚᱫᱚ᱾ ᱛᱟᱨᱯᱚᱨᱮ ᱫᱚᱥᱟᱨ ᱛᱷᱟᱨ ᱨᱮ ᱱᱚᱰᱮ ᱢᱮᱱ ᱮᱫᱟᱭ, ᱟᱹᱛᱩ ᱫᱟᱜ ᱢᱟ ᱜᱚᱫᱚ ᱜᱚᱫᱚ, ᱵᱚᱭᱚᱲ ᱵᱚᱭᱚᱲ ᱟᱹᱛᱩᱜ ᱜᱟᱰᱟ, ᱪᱟᱞᱟᱜ ᱮᱠᱮᱱ ᱵᱟᱰᱟᱭ ᱮᱱᱟ, ᱢᱟᱱᱣᱟ ᱡᱤᱣᱤ ᱫᱟᱜ ᱫᱚ, ᱫᱟᱜ ᱦᱚᱸ ᱱᱚᱝᱠᱟ ᱫᱤᱱᱟᱹᱢ ᱜᱮᱪᱚᱝ ᱪᱟᱞᱟᱜ ᱠᱟᱱᱟ᱾ ᱨᱩᱣᱟᱹᱲᱚᱜ ᱢᱟ ᱵᱟᱰᱟᱭ ᱵᱟᱪᱚ, ᱟᱹᱛᱩ ᱫᱟᱜ ᱦᱚᱸ ᱜᱚᱫᱚ ᱜᱚᱫᱚ, ᱟᱹᱛᱩ ᱫᱟᱜ ᱢᱟ ᱜᱚᱫᱚ ᱜᱚᱫᱚ, ᱫᱤᱱᱟᱹᱢ ᱜᱮᱪᱚᱝ ᱪᱟᱞᱟᱜ ᱠᱟᱱᱟ᱾ ᱫᱤᱱ ᱵᱤᱱ ᱢᱩᱪᱟᱹᱫᱚᱜ ᱚᱠᱛᱚ ᱴᱷᱮᱱ ᱦᱚᱸ, ᱥᱟᱹᱨᱤ ᱢᱟᱱᱣᱟ ᱫᱤ ᱡᱤᱣᱤ ᱫᱟᱜ ᱪᱚ, ᱫᱤᱱᱟᱹᱢ ᱜᱮᱪᱚᱝ ᱟᱹᱫᱷᱤᱜ ᱠᱟᱱᱟ, ᱚᱦᱟᱭ ᱢᱟᱱᱣᱟ ᱡᱤᱣᱤ ᱦᱚᱪᱚ᱾ ᱫᱟᱜ ᱢᱟ ᱞᱮᱠᱟ ᱜᱚᱫᱚ ᱜᱚᱫᱚ, ᱟᱹᱛᱩ ᱫᱟᱜ ᱢᱟ ᱜᱚᱫᱚ ᱜᱚᱫᱚ, ᱥᱮᱨᱮᱧ ᱥᱟᱞᱟᱜ ᱥᱤᱧ ᱟᱨ ᱧᱤᱫᱟᱹ, ᱩᱯᱠᱟᱹᱨ ᱮᱫᱟᱭ ᱦᱚᱲᱟᱜ ᱜᱟᱰᱟ᱾ ᱥᱤᱛᱩᱝ ᱡᱷᱟᱸᱡᱽᱞᱮ ᱫᱟᱜ ᱮᱢᱚᱜ ᱮ, ᱰᱩᱸᱰᱟᱹ ᱨᱮᱢᱟ ᱯᱩᱞᱤ ᱮᱢᱚᱜ, ᱥᱟᱞᱟᱜ ᱥᱮᱨᱮᱧ ᱥᱤᱧ ᱧᱤᱫᱟᱹ ᱪᱚ, ᱟᱹᱛᱩ ᱫᱟᱜ ᱢᱟ ᱜᱚᱫᱚ ᱜᱚᱫᱚ᱾ ᱫᱟᱜ ᱢᱟ ᱱᱟᱹᱛᱩ ᱜᱚᱫᱚ ᱜᱚᱫᱚ, ᱢᱟᱱᱣᱟ ᱡᱤᱣᱤ ᱫᱤᱥᱟᱹᱭ ᱢᱮ ᱟᱢ, ᱥᱮᱨᱮᱧ ᱥᱟᱞᱟᱜ ᱵᱚᱞᱚᱜ ᱜᱮᱭᱟᱢ, ᱠᱷᱟᱹᱡᱩᱜ ᱫᱩᱞᱟᱹᱲ ᱠᱩᱥᱤ ᱢᱚᱱᱛᱮ᱾ ᱵᱚᱭᱦᱟᱢ ᱠᱟᱹᱢᱤ ᱱᱩᱥᱟᱹᱥ ᱛᱮᱫ, ᱥᱚᱨᱮᱥ ᱟᱛᱷᱟᱱ ᱫᱚᱨᱭᱟ ᱨᱮᱪᱚ ᱫᱟᱜ ᱞᱮᱠᱟ ᱜᱮ ᱜᱚᱫᱚ ᱜᱚᱫᱚ᱾ ᱛᱚ, ᱱᱚᱣᱟ ᱚᱱᱚᱬᱦᱮ ᱯᱟᱹᱨᱩᱞ ᱡᱩᱲᱟᱹ ᱥᱚᱨᱮᱱ ᱡᱟᱦᱟᱸ ᱚᱱᱚᱬᱦᱮ ᱟᱹᱰᱤ ᱢᱚᱡᱽ ᱛᱮ ᱜᱟᱵᱟᱱ ᱠᱟᱫᱟᱭ, ᱱᱚᱣᱟ ᱚᱱᱚᱬᱦᱮ ᱫᱚ ᱯᱟᱹᱨᱩᱞ ᱡᱩᱲᱟᱹ ᱥᱚᱨᱮᱱ ᱢᱟᱹᱱᱢᱤ ᱡᱤᱭᱚᱱ ᱥᱟᱶᱛᱮ ᱟᱹᱛᱩ ᱫᱟᱜ ᱨᱮᱱᱟᱜ ᱡᱟᱦᱟᱸ ᱵᱳᱭᱪᱤᱛᱨᱚ, ᱚᱱᱟᱭ ᱛᱩᱞᱩᱡ ᱠᱟᱛᱮᱫ ᱜᱮ ᱱᱚᱣᱟ ᱚᱱᱚᱬᱦᱮ ᱫᱚᱭ ᱜᱟᱵᱟᱱ ᱟᱠᱟᱫᱟ᱾ ᱢᱮᱱᱫᱚ ᱪᱮᱫ ᱠᱟ ᱡᱮ ᱟᱹᱛᱩ ᱫᱟᱜ ᱡᱟᱦᱟᱸ ᱞᱮᱠᱟ ᱱᱟᱹᱭᱛᱮ ᱜᱟᱰᱟᱛᱮᱭ ᱟᱹᱛᱩ ᱪᱟᱞᱟᱜᱼᱟ, ᱚᱱᱟ ᱫᱚ ᱛᱤᱥ ᱦᱚᱸ ᱟᱫᱚ ᱵᱟᱝ ᱨᱩᱣᱟᱹᱲ ᱦᱤᱡᱩᱜᱼᱟ᱾ ᱚᱱᱠᱟᱜᱮ ᱟᱵᱚ ᱢᱟᱹᱱᱢᱤ ᱡᱤᱭᱚᱱ ᱡᱟᱱᱟᱢ ᱠᱟᱛᱮᱫ ᱟᱵᱚ ᱵᱚᱱ ᱦᱟᱨᱟᱜ ᱠᱟᱱᱟ, ᱦᱟᱨᱟ ᱦᱟᱨᱟᱛᱮ ᱟᱵᱚ ᱵᱚᱱ ᱦᱟᱲᱟᱢᱚᱜ ᱠᱟᱱᱟ ᱢᱩᱪᱟᱹᱫ ᱚᱠᱛᱮ᱾ ᱟᱫᱚ ᱛᱤᱥ ᱦᱚᱸ ᱟᱫᱚ ᱟᱵᱚᱣᱟᱜ ᱡᱩᱣᱟᱹᱱ ᱫᱚ ᱟᱫᱚ ᱵᱟᱝ ᱨᱩᱣᱟᱹᱲᱟ᱾ ᱢᱮᱱᱫᱚ ᱟᱵᱚᱣᱟᱜ ᱡᱤᱭᱚᱱ ᱰᱟᱦᱟᱨ ᱨᱮ ᱡᱟᱦᱟᱸ ᱞᱮᱠᱟᱱᱟᱜ ᱟᱸᱥ ᱠᱩᱠᱢᱩ ᱥᱮ ᱠᱟᱹᱢᱤ ᱠᱚ ᱢᱮᱱᱟᱜ ᱟᱠᱟᱫ ᱛᱟᱵᱚᱱᱟ, ᱚᱱᱟ ᱫᱚ ᱡᱚᱠᱷᱚᱱ ᱥᱮ ᱡᱟᱦᱟᱸ ᱛᱤᱱ ᱨᱮ ᱠᱟᱹᱢᱤ ᱨᱮᱱᱟᱜ ᱠᱟᱛᱷᱟ, ᱩᱱ ᱜᱮᱵᱚᱱ ᱠᱟᱹᱢᱤ ᱢᱟ᱾ ᱟᱨ ᱛᱟᱭᱚᱢ ᱛᱮᱫᱚ ᱚᱱᱟ ᱫᱚ ᱚᱦᱚᱵᱚᱱ ᱠᱟᱹᱢᱤ ᱫᱟᱲᱮ ᱠᱮᱭᱟ, ᱥᱮ ᱚᱱᱟ ᱚᱠᱛᱚ ᱫᱚ ᱟᱫᱚ ᱛᱤᱥ ᱦᱚᱸ ᱵᱟᱵᱚᱱ ᱨᱩᱣᱟᱹᱲ ᱧᱟᱢᱟ᱾ ᱟᱹᱛᱩ ᱫᱟᱜ ᱜᱮ ᱫᱤᱱᱟᱹᱢ ᱟᱹᱛᱩᱜ ᱠᱟᱱ ᱞᱮᱠᱟᱜᱮ ᱢᱟᱹᱱᱢᱤ ᱡᱤᱭᱚᱱ ᱦᱚᱸ ᱫᱤᱱ ᱜᱮ ᱵᱚᱭᱚᱥ ᱠᱷᱚᱱ ᱰᱷᱮᱨ ᱰᱷᱮᱨ ᱛᱮ, ᱰᱷᱮᱨ ᱰᱷᱮᱨ ᱛᱮ ᱮᱵᱚᱝ ᱚᱱᱟ ᱨᱮᱱᱟᱜ ᱢᱩᱪᱟᱹᱫ ᱵᱮᱵᱚᱥᱛᱷᱟ ᱢᱮᱱᱫᱚ ᱦᱟᱲᱟᱢᱚᱜ ᱠᱟᱱᱟ ᱵᱚᱱ᱾ ᱚᱱᱠᱟᱜᱮ ᱟᱹᱛᱩ ᱫᱟᱜ ᱦᱚᱸ ᱟᱫᱚ ᱟᱭᱟᱜ ᱢᱚᱱ ᱠᱩᱥᱤᱛᱮ, ᱦᱮᱸ, ᱡᱷᱟᱨᱱᱟ ᱞᱤᱸᱜᱤᱱ ᱠᱟᱱᱟᱭ, ᱢᱮᱱᱫᱚ ᱧᱟᱯᱟᱢᱟᱭ ᱫᱚᱨᱭᱟ ᱥᱟᱶᱛᱮ᱾ ᱚᱱᱟ ᱢᱚᱱᱛᱮ ᱢᱤᱫ ᱢᱚᱱᱮᱛᱮ ᱥᱤᱧ ᱧᱤᱫᱟᱹ ᱟᱹᱛᱩ ᱟᱠᱟᱫ ᱜᱮ ᱢᱮᱱᱟᱜ ᱟᱠᱟᱫᱟ᱾ ᱚᱱᱠᱟᱜᱮ ᱟᱵᱚᱣᱟᱜ ᱢᱟᱹᱱᱢᱤ ᱡᱤᱭᱚᱱ ᱦᱚᱸ ᱡᱟᱱᱟᱢ ᱠᱷᱚᱱᱟᱜ ᱟᱵᱚ ᱵᱚᱱ ᱢᱚᱦᱰᱟ ᱟᱠᱟᱱᱟ ᱜᱩᱡᱩᱜ ᱥᱮᱱ᱾ ᱛᱤᱥ ᱵᱚᱱ ᱜᱩᱡᱩᱜᱼᱟ, ᱚᱱᱟ ᱫᱚ ᱢᱮᱱᱠᱷᱟᱱ ᱵᱟᱵᱚᱱ ᱵᱟᱰᱟᱭᱟ᱾ ᱚᱱᱠᱟᱜᱮ ᱟᱵᱚᱣᱟᱜ ᱱᱚᱣᱟ ᱛᱟᱲᱟᱢ ᱰᱟᱦᱟᱨ ᱛᱮ ᱡᱟᱦᱟᱸ ᱞᱮᱠᱟᱱᱟᱜ ᱵᱟᱫᱷᱚᱠ ᱥᱮ ᱠᱟᱹᱢᱤ ᱠᱟᱨᱫᱷᱟᱹᱱᱤ ᱠᱚ ᱢᱮᱱᱟᱜ ᱟᱠᱟᱫ ᱛᱟᱵᱚᱱᱟ, ᱢᱤᱫ ᱢᱤᱫ ᱛᱮᱵᱚᱱ ᱠᱟᱹᱢᱤ ᱤᱫᱤᱭᱟ ᱟᱨ ᱚᱱᱠᱟ ᱠᱟᱛᱮᱫ ᱜᱮ ᱟᱵᱚᱣᱟᱜ ᱡᱤᱭᱚᱱ ᱰᱟᱦᱟᱨ ᱫᱚ ᱢᱩᱪᱟᱹᱫ ᱥᱮᱫ ᱵᱚᱱ ᱢᱚᱦᱰᱟ ᱪᱟᱞᱟᱜ ᱠᱟᱱᱟ᱾ ᱛᱚ, ᱱᱚᱣᱟ ᱛᱟᱦᱮᱸ ᱠᱟᱱᱟ ᱟᱹᱛᱩ ᱫᱟᱜ ᱢᱟ ᱜᱚᱫᱚ ᱜᱚᱫᱚ ᱚᱱᱚᱬᱦᱮ᱾ ᱢᱟ ᱮᱱᱠᱷᱟᱱ ᱱᱚᱰᱮ ᱜᱮ ᱱᱚᱣᱟ ᱚᱱᱚᱬᱦᱮ ᱨᱮᱱᱟᱜ ᱛᱮᱦᱮᱧᱟᱜ ᱜᱟᱞᱢᱟᱨᱟᱣ ᱛᱮᱱᱟᱜ ᱥᱟᱛᱟᱢ ᱱᱚᱰᱮ ᱜᱮᱧ ᱢᱩᱪᱟᱹᱫ ᱮᱫᱟ᱾ ᱟᱨᱚ ᱛᱟᱭᱚᱢ ᱫᱟᱨᱟᱢ ᱱᱚᱣᱟ ᱨᱮᱱᱟᱜ ᱡᱟᱦᱟᱸ MCQ ᱥᱮ SAQ, ᱢᱮᱱᱫᱚ ᱞᱚᱝ ᱠᱚᱥᱪᱮᱱ ᱠᱚ ᱡᱟᱦᱟᱸ ᱦᱩᱭᱩᱜᱼᱟ, ᱚᱱᱟ ᱤᱫᱤ ᱠᱟᱛᱮᱫ ᱟᱯᱮ ᱠᱚ ᱥᱟᱢᱟᱝ ᱨᱮ ᱵᱷᱤᱰᱤᱭᱳ ᱛᱟᱞᱟᱛᱮ ᱟᱹᱜᱩᱭ ᱦᱩᱭᱩᱜᱼᱟ᱾ ᱢᱟ ᱮᱱᱠᱷᱟᱱ ᱱᱤᱛᱚᱜ ᱫᱚ ᱱᱚᱰᱮ ᱜᱤᱧ ᱢᱩᱪᱟᱹᱫ ᱮᱫᱟ᱾